ᱠᱤᱪᱨᱤᱡ ᱥᱮᱴ ᱤᱧ ᱦᱟᱛᱟᱣ ᱠᱮᱫᱟ᱾ ᱱᱤᱭᱟᱹ ᱫᱚ ᱯᱮᱱᱴ ᱥᱮᱴ ᱟᱨ ᱱᱤᱭᱟᱹ ᱫᱚ ᱥᱟᱨᱴ ᱥᱮᱴ᱾ ᱢᱤᱫᱴᱮᱡ ᱫᱚ ᱤᱧ ᱵᱟᱠᱷᱨᱟ, ᱢᱤᱫᱴᱮᱡ ᱫᱚ ᱵᱟᱵᱟ ᱵᱟᱠᱷᱨᱟ᱾ ᱟᱨ ᱩᱥᱠᱮ ᱵᱟᱫ ᱟᱨᱦᱚᱸ ᱜᱚᱜᱚ ᱵᱟᱠᱷᱨᱟ ᱥᱟᱹᱲᱤ ᱠᱤᱨᱤᱧ ᱦᱩᱭᱩᱜᱼᱟ᱾ ᱪᱮᱫ ᱧᱤᱫᱟᱹ ᱰᱤᱭᱩᱴᱤ ᱵᱟᱞᱟ ᱫᱚ ᱯᱮ ᱦᱮᱡ ᱠᱟᱱᱟ? ᱪᱮᱫ ᱮᱢ ᱠᱤᱨᱤᱧ ᱞᱟᱹᱜᱤᱫ ᱚᱠᱚᱨ? ᱦᱮᱸ? ᱱᱩᱜᱼᱩᱭ ᱮᱱᱟᱱ ᱠᱷᱚᱱ ᱵᱟᱪᱷᱟᱣ ᱛᱷᱟᱠᱟᱣ ᱠᱟᱱ, ᱢᱤᱫᱴᱮᱡ ᱦᱚᱸ ᱵᱟᱹᱠᱤᱱ ᱠᱤᱨᱤᱧ ᱠᱟᱜᱼᱟ᱾ ᱚᱱᱮ ᱪᱚ ᱢᱚᱡᱽ ᱜᱮ ᱧᱮᱞᱚᱜ ᱠᱟᱱ᱾ ᱢᱚᱡᱽ ᱜᱮ ᱧᱮᱞ ᱦᱚᱪᱚ ᱢᱤᱭᱟᱹᱧ ᱪᱮᱫ ᱞᱮᱠᱟ ᱧᱮᱞᱚᱜ ᱠᱟᱱᱟ᱾ ᱟᱨ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱟ ᱠᱚᱨᱮ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱛᱚ ᱛᱮᱦᱮᱧ ᱞᱮ ᱪᱟᱞᱟᱜ ᱠᱟᱱᱟ ᱥᱤᱴᱤ ᱛᱮ᱾ ᱱᱚᱛᱮ ᱨᱮ ᱵᱟᱨ ᱦᱚᱲ ᱢᱮᱱᱟᱜ ᱠᱤᱱᱟ, ᱥᱴᱤᱯᱷᱟᱱ ᱟᱨ ᱠᱟᱹᱣᱰᱤ ᱵᱚᱱᱤ᱾ ᱟᱨ ᱜᱟᱹᱰᱤ ᱨᱮᱭᱟᱜ ᱞᱮ ᱣᱮᱴᱤᱝ ᱠᱮᱫᱟ ᱚᱸᱰᱮ ᱵᱟᱥ ᱥᱴᱚᱯ᱾ ᱚᱸᱰᱮ ᱚᱞ ᱠᱟᱱᱟ ᱣᱮᱞᱞᱟᱨ᱾ ᱟᱨ ᱱᱚᱛᱮᱱᱟᱜ ᱱᱟᱡᱟᱨᱟ ᱠᱩᱪ ᱤᱥ ᱯᱨᱚᱠᱟᱨ ᱢᱮᱱᱟᱜᱼᱟ᱾ ᱴᱷᱤᱠ ᱜᱮᱭᱟ, ᱛᱚᱵᱮ ᱥᱤᱴᱤ ᱵᱚᱱ ᱪᱟᱞᱟᱣ ᱞᱮᱱ ᱜᱮ᱾ ᱤᱧ ᱫᱚ ᱛᱨᱤᱵᱚᱱᱫᱨᱚᱢ ᱥᱮ ᱠᱮᱨᱟᱞᱟ ᱨᱮᱫᱚ ᱞᱟᱥᱴ ᱠᱟᱱᱟ ᱟᱨ ᱥᱚᱯᱤᱝ ᱞᱟᱹᱜᱤᱫ ᱞᱮ ᱪᱟᱞᱟᱜ ᱠᱟᱱᱟ᱾ ᱴᱷᱤᱠ ᱜᱮᱭᱟ, ᱛᱚᱵᱮ ᱥᱚᱯᱤᱝ ᱞᱟᱹᱜᱤᱫ ᱵᱚᱱ᱾ ᱥᱠᱩᱞ ᱜᱟᱹᱰᱤ᱾ ᱦᱟᱱᱮ ᱜᱟᱹᱰᱤ ᱦᱤᱡᱩᱜ ᱠᱟᱱᱟ ᱦᱟᱸᱜ, ᱚᱱᱟ ᱨᱮᱞᱮ ᱫᱮᱡᱚᱜᱼᱟ᱾ ᱚᱠᱟ ᱪᱟᱞᱟᱣᱱᱟ? ᱪᱟᱞᱟᱜ ᱜᱮᱭᱟ ᱛᱚ ᱠᱩᱞᱤ ᱠᱚᱢ? ᱢᱟᱞᱟ ᱠᱷᱟᱣ᱾ ᱧᱟᱢ ᱠᱮᱫᱟ, ᱚᱱᱠᱟ ᱞᱮ ᱫᱩᱲᱩᱵ ᱠᱟᱱᱟ᱾ ᱩᱱᱠᱤᱱ ᱫᱚ ᱚᱱᱠᱟ ᱛᱟᱭᱱᱚᱢ ᱵᱟᱠᱷᱨᱟ ᱠᱤᱱ ᱫᱩᱲᱩᱵ ᱠᱟᱱᱟ ᱟᱨ ᱤᱧ ᱦᱚᱸ ᱚᱱᱠᱟ ᱫᱩᱲᱩᱵ ᱠᱟᱱᱟ᱾ ᱴᱤᱠᱤᱴ ᱞᱮ ᱠᱟᱴᱟᱣ ᱮᱫᱟ, ᱱᱚᱜᱼᱚ ᱱᱚᱝᱠᱟ᱾ ᱜᱩᱜᱚᱞ ᱯᱮ ᱦᱚᱸ ᱱᱚᱛᱮ ᱪᱟᱞᱟᱜ ᱠᱟᱱᱟ ᱜᱟᱹᱰᱤ ᱨᱮᱦᱚᱸ᱾ ᱱᱤᱛᱚᱜ ᱫᱚ ᱱᱚᱜᱼᱚᱭ ᱵᱟᱥ ᱥᱴᱚᱯ ᱞᱮ ᱥᱮᱴᱮᱨᱚᱜ ᱠᱟᱱᱟ ᱦᱟᱸᱜ, ᱥᱤᱴᱤ ᱞᱮ ᱥᱮᱴᱮᱨ ᱮᱱᱟ᱾ ᱱᱚᱸᱰᱮ ᱠᱷᱚᱱ ᱞᱮ ᱯᱷᱮᱰᱚᱜᱼᱟ ᱟᱨ ᱪᱮᱫ ᱠᱚᱞᱮ ᱪᱤᱠᱟᱹᱭᱮᱫᱟ ᱦᱟᱸᱜ, ᱪᱮᱫ ᱠᱚᱞᱮ ᱠᱤᱨᱤᱧ ᱮᱫᱟ᱾ ᱱᱩᱭᱟᱜ ᱵᱮᱜᱽ ᱵᱟᱹᱲᱤᱡ ᱠᱟᱱᱟ, ᱱᱩᱭᱟᱜ ᱞᱮ ᱵᱮᱱᱟᱣ ᱦᱚᱪᱚᱭ ᱞᱟᱹᱜᱤᱫ ᱦᱟᱸᱜ᱾ ᱴᱷᱤᱠ ᱜᱮᱭᱟ, ᱟᱫᱚ ᱱᱤᱛᱚᱜ ᱜᱟᱹᱰᱤ ᱠᱷᱚᱱ ᱵᱚᱱ ᱯᱷᱮᱰᱚᱜᱼᱟ᱾ ᱢᱚᱡᱽ ᱜᱮ ᱴᱷᱤᱠ ᱠᱟᱱᱟ ᱦᱟᱸᱜ᱾ ᱱᱚᱣᱟ ᱠᱚ ᱨᱮᱭᱟᱜ ᱫᱚᱠᱟᱱ ᱱᱚᱜᱼᱚ ᱱᱚᱝᱠᱟ᱾ ᱟᱨ ᱱᱤᱭᱟᱹ ᱫᱚ ᱦᱩᱭᱩᱜ ᱠᱟᱱᱟ ᱵᱟᱥ ᱥᱴᱮᱱᱰ᱾ ᱢᱚᱱᱫᱤᱨ ᱢᱮᱱᱟᱜᱼᱟ ᱱᱚᱜᱼᱚ ᱱᱚᱝᱠᱟ᱾ ᱱᱚᱣᱟ ᱫᱚ ᱯᱚᱫᱢᱚᱱᱟᱵᱷᱟ ᱴᱮᱢᱯᱚᱞ᱾ ᱟᱨ ᱤᱧ ᱱᱚᱜᱼᱚ ᱱᱚᱝᱠᱟ ᱦᱤᱡᱩᱜ ᱠᱟᱱᱟ, ᱱᱤᱭᱟᱹ ᱫᱚ ᱵᱟᱥ ᱥᱴᱮᱱᱰ ᱦᱩᱭᱱᱟ᱾ ᱦᱩᱭᱩᱜ ᱠᱟᱱᱟ ᱥᱯᱚᱴ ᱨᱮᱭᱟᱜ ᱵᱟᱥ ᱥᱴᱮᱱᱰ ᱱᱚᱜᱼᱚ ᱱᱚᱝᱠᱟ, ᱟᱹᱰᱤ ᱢᱚᱡᱽ᱾ ᱱᱤᱛᱚᱜ ᱢᱚᱞ ᱞᱮ ᱢᱚᱦᱰᱟᱣ ᱠᱟᱱᱟ, ᱵᱮᱜᱽ ᱞᱮ ᱡᱩᱛ ᱦᱚᱪᱚ ᱠᱮᱫᱟ᱾ ᱱᱤᱛᱚᱜ ᱢᱚᱞ ᱞᱮ ᱢᱚᱦᱰᱟᱣ ᱠᱟᱱᱟ ᱟᱨ ᱢᱚᱞ ᱨᱮ ᱵᱚᱞᱚ ᱠᱟᱛᱮ ᱪᱮᱫ ᱠᱚᱞᱮ ᱠᱤᱨᱤᱧ ᱮᱫᱟ ᱧᱮᱞ ᱟᱵᱚᱱ ᱦᱟᱸᱜ᱾ ᱟᱨ ᱦᱟᱢᱮᱥᱟ ᱟᱞᱮ ᱫᱚ ᱨᱟᱢᱪᱚᱸᱫᱽᱨᱚᱱ ᱞᱮ ᱦᱤᱡᱩᱜᱼᱟ᱾ ᱟᱨ ᱱᱚᱣᱟ ᱢᱚᱞ ᱫᱚ ᱱᱚᱜᱼᱚ ᱱᱤᱭᱟᱹ ᱚᱱᱠᱟ, ᱟᱨ ᱥᱟᱢᱟᱝ ᱞᱮᱠᱟ ᱚᱱᱠᱟ ᱯᱟᱨᱠᱤᱝ ᱢᱮᱱᱟᱜᱼᱟ᱾ ᱱᱚᱸᱰᱮ ᱞᱮ ᱵᱚᱞᱚ ᱞᱮᱱ ᱜᱮ, ᱴᱷᱤᱠ ᱜᱮᱭᱟ, ᱛᱚᱵᱮ ᱵᱚᱱ ᱵᱚᱞᱚ ᱞᱮᱱ ᱜᱮ᱾ ᱞᱟᱦᱟᱣ ᱠᱟᱱᱟ ᱱᱩᱭ ᱫᱚ᱾ ᱚᱠᱟ ᱨᱮᱪᱚᱢ ᱵᱟᱪᱷᱟᱣ ᱠᱮᱫᱟ? ᱦᱮᱸ, ᱚᱱᱛᱮ ᱠᱚᱭᱚᱜ ᱢᱮ᱾ ᱪᱤᱠᱟᱹᱣ ᱠᱟᱫᱮᱭᱟ ᱩᱱᱤ? ᱱᱤᱛ ᱞᱮ ᱢᱚᱞ ᱨᱮᱞᱮ ᱵᱚᱞᱚ ᱠᱟᱱᱟ ᱟᱨ ᱚᱱᱠᱟ ᱵᱚᱱᱤ ᱪᱟᱯᱚᱞᱮ ᱠᱤᱨᱤᱧ ᱞᱟᱹᱜᱤᱫ, ᱚᱱᱟᱛᱮ ᱵᱟᱪᱷᱟᱣ ᱮᱫᱟ᱾ ᱩᱥᱟᱹᱨᱟ ᱵᱟᱪᱷᱟᱣ ᱢᱮ, ᱮᱴᱟᱜ ᱨᱮ ᱵᱟᱵᱚᱱ ᱠᱤᱨᱤᱧᱟ ᱮᱴᱟᱜ ᱫᱚ᱾ ᱠᱤᱪᱨᱤᱡ ᱥᱮᱴ ᱤᱧ ᱦᱟᱛᱟᱣ ᱠᱮᱫᱟ, ᱱᱤᱭᱟᱹ ᱫᱚ ᱯᱮᱱᱴ ᱥᱮᱴ ᱟᱨ ᱱᱤᱭᱟᱹ ᱫᱚ ᱥᱟᱨᱴ ᱥᱮᱴ᱾ ᱢᱤᱫᱴᱮᱡ ᱫᱚ ᱤᱧ ᱵᱟᱠᱷᱨᱟ, ᱢᱤᱫᱴᱮᱡ ᱫᱚ ᱵᱟᱵᱟ ᱵᱟᱠᱷᱨᱟ, ᱟᱨ ᱩᱥᱠᱮ ᱵᱟᱫ ᱟᱨᱦᱚᱸ ᱜᱚᱜᱚ ᱵᱟᱠᱷᱨᱟ ᱥᱟᱹᱲᱤ ᱠᱤᱨᱤᱧ ᱦᱩᱭᱩᱜᱼᱟ᱾ ᱴᱷᱤᱠ ᱜᱮᱭᱟ, ᱱᱤᱛᱚᱜ ᱫᱚ ᱥᱟᱹᱲᱤ ᱫᱚᱠᱟᱱ ᱥᱮᱫ ᱵᱚᱱ ᱪᱟᱞᱟᱜᱼᱟ᱾ ᱪᱮᱫ ᱧᱤᱫᱟᱹ ᱰᱤᱭᱩᱴᱤ ᱵᱟᱞᱟ ᱫᱚ ᱯᱮ ᱦᱮᱡ ᱠᱟᱱᱟ? ᱪᱮᱫ ᱮᱢ ᱠᱤᱨᱤᱧ ᱞᱟᱹᱜᱤᱫ ᱚᱠᱚᱨ? ᱦᱮᱸ? ᱠᱤᱨᱤᱧ ᱦᱚᱸ ᱵᱟᱠᱚ ᱠᱤᱨᱤᱧ ᱮᱫᱟ, ᱮᱠᱮᱱ ᱠᱚ ᱧᱮᱞ ᱵᱟᱲᱟᱭᱮᱫᱟ᱾ ᱢᱟᱥᱮ ᱨᱚᱲ ᱛᱟᱞᱟᱝ ᱢᱮ᱾ ᱪᱮᱫ? ᱱᱩᱜᱼᱩᱭ ᱮᱱᱟᱱ ᱠᱷᱚᱱ ᱵᱟᱪᱷᱟᱣ ᱛᱷᱟᱠᱟᱣ ᱠᱟᱱ, ᱢᱤᱫᱴᱮᱡ ᱦᱚᱸ ᱵᱟᱹᱠᱤᱱ ᱠᱤᱨᱤᱧ ᱠᱮᱫᱟ᱾ ᱢᱚᱡᱽ ᱜᱮᱭᱟ, ᱚᱱᱮ ᱪᱚ ᱢᱚᱡᱽ ᱜᱮ ᱧᱮᱞᱚᱜ ᱠᱟᱱ᱾ ᱢᱚᱡᱽ ᱜᱮ᱾ ᱧᱮᱞ ᱦᱚᱪᱚ ᱢᱤᱭᱟᱹᱧ ᱪᱮᱫ ᱞᱮᱠᱟ ᱧᱮᱞᱚᱜ ᱠᱟᱱᱟ? ᱟᱨ ᱱᱚᱣᱟ ᱞᱮ ᱠᱤᱨᱤᱧ ᱵᱟᱲᱟ ᱠᱮᱫᱟ ᱱᱤᱛᱚᱜ ᱫᱚ᱾ ᱞᱟᱦᱟᱛᱮ ᱯᱮ ᱦᱚᱲ ᱞᱮ ᱦᱮᱡ ᱞᱮᱱᱟ, ᱟᱨ ᱛᱟᱭᱚᱢ ᱛᱮ ᱟᱨᱦᱚᱸ ᱱᱩᱠᱩ ᱠᱚ ᱦᱮᱡ ᱠᱟᱱᱟ᱾ ᱱᱚᱸᱰᱮ ᱞᱮ ᱧᱟᱯᱟᱢ ᱠᱟᱱᱟ᱾ ᱪᱮᱫ ᱢᱚᱡᱽ ᱜᱮᱭᱟ, ᱚᱱᱟ ᱫᱚ ᱥᱤᱛᱩᱝ ᱫᱤᱱ ᱞᱟᱹᱜᱤᱫ᱾ ᱦᱮᱸᱫᱮ ᱧᱚᱜ, ᱴᱷᱤᱠ ᱜᱮᱭᱟ, ᱦᱮᱸᱫᱮ ᱜᱮᱪᱚ ᱧᱮᱞᱚᱜ ᱠᱟᱱ᱾ ᱱᱚᱣᱟ ᱨᱮᱭᱟᱜ ᱯᱨᱟᱭᱤᱥ ᱫᱚ ᱠᱚᱢ ᱜᱮᱭᱟ᱾ 399᱾ ᱠᱤᱨᱤᱧ ᱢᱮ ᱡᱟᱦᱟᱸᱴᱟᱜ ᱜᱮ᱾ ᱟᱹᱰᱤ ᱡᱩᱫᱤ ᱢᱮᱱᱛᱮ ᱜᱮ ᱡᱩᱫᱟᱹ ᱜᱮ ᱧᱮᱞᱚᱜ ᱠᱟᱱᱟ, ᱦᱳᱣᱟᱭᱤᱴ ᱦᱳᱣᱟᱭᱤᱴ᱾ ᱚᱸᱰᱮ ᱞᱤᱧ ᱦᱮᱡ ᱠᱟᱱᱟ, ᱴᱨᱟᱭᱟᱞ ᱞᱮᱜᱟᱭ ᱫᱟᱞᱤᱧ ᱥᱟᱨᱴ᱾ ᱱᱩᱭ ᱦᱚᱸ ᱱᱚᱜᱼᱚᱭ ᱦᱚᱨᱚᱜ ᱞᱮᱜᱟᱣ ᱠᱟᱫᱟ, ᱟᱨ ᱤᱧ ᱦᱚᱸ ᱱᱚᱝᱠᱟ᱾ ᱪᱮᱫ ᱞᱮᱠᱟ ᱧᱮᱞᱚᱜᱼᱟ᱾ ᱱᱚᱰᱮ ᱞᱟᱭᱤᱴ ᱤᱭᱟᱹᱛᱮ ᱛᱷᱚᱲᱟ ᱜᱟᱱ ᱯᱩᱸᱰ ᱧᱚᱜ ᱧᱮᱞᱚᱜ ᱠᱟᱱᱟ, ᱟᱥᱞᱤ ᱫᱚ ᱱᱚᱝᱠᱟ ᱧᱮᱞᱚᱜ ᱠᱟᱱᱟ᱾ ᱪᱮᱫ ᱛᱚᱵᱮ ᱠᱤᱨᱤᱧ ᱫᱮᱞᱟ? ᱠᱷᱟᱡ ᱫᱚ ᱪᱮᱫ ᱞᱮᱠᱟ ᱞᱟᱝ ᱴᱨᱟᱭ ᱠᱮᱫᱟ ᱛᱚᱵᱮ? ᱢᱟ ᱛᱚᱵᱮ ᱞᱟᱝ ᱠᱤᱨᱤᱧᱟ᱾ ᱚᱠᱟ ᱫᱚ ᱦᱮᱡ ᱮᱱᱟ? ᱯᱩᱸᱰ ᱧᱚᱜ᱾ ᱛᱚᱵᱮ ᱠᱤᱨᱤᱧ ᱫᱟᱞᱤᱧ ᱵᱟᱨᱭᱟ ᱥᱮᱴ᱾